ᱟᱨ ᱧᱮᱞ ᱯᱮ, ᱱᱚᱜᱼᱚᱭ ᱴᱮᱯ ᱱᱟᱦᱟᱜ ᱞᱤᱧ ᱞᱟᱜᱟᱣᱮᱫᱼᱟ, ᱯᱩᱨᱟᱹ 4 ᱤᱧᱪᱤ ᱯᱩᱨᱟᱹ ᱠᱷᱟᱱᱴᱟ ᱠᱷᱟᱱᱴᱤ ᱢᱮᱱᱟᱜᱼᱟ᱾ ᱟᱨ ᱧᱮᱞᱮᱫᱼᱟ ᱯᱮ ᱯᱩᱨᱟᱹ 4 ᱤᱧᱪᱤ ᱱᱟᱦᱟᱜ᱾ ᱟᱨ ᱱᱚᱜᱼᱚᱭ ᱛᱟᱵᱚᱱ ᱱᱟᱦᱟᱜ ᱱᱚᱰᱮ ᱱᱚᱣᱟ ᱱᱟᱦᱟᱜ ᱯᱩᱨᱟᱹ 4 ᱤᱧᱪᱤ ᱦᱮᱱᱟᱜᱼᱟ᱾ ᱟᱨ ᱧᱮᱞᱮᱫᱼᱟ ᱯᱮ ᱥᱴᱮᱯ ᱱᱟᱦᱟᱜ ᱚᱸᱰᱮ ᱠᱷᱚᱱ ᱜᱮ ᱦᱩᱭ ᱟᱠᱟᱱᱟ᱾ ᱟᱨ ᱡᱟᱦᱟᱸᱭ ᱡᱩᱫᱤ ᱡᱟᱦᱟᱸ ᱛᱤᱥ ᱥᱤᱲᱤ ᱠᱚᱯᱮ ᱵᱮᱱᱟᱣᱟ, ᱛᱚ ᱟᱵᱚ ᱱᱟᱦᱟᱜ ᱱᱚᱣᱟ ᱡᱟᱦᱟᱸ ᱥᱞᱟᱵᱽ ᱱᱟᱦᱟᱜ ᱡᱟᱦᱟᱸ ᱛᱟᱦᱮᱱ ᱠᱟᱱᱟ ᱱᱟᱦᱟᱜ, ᱱᱚᱣᱟ ᱥᱞᱟᱵᱽ ᱱᱟᱦᱟᱜ, ᱱᱚᱣᱟ ᱥᱞᱟᱵᱽ ᱫᱚ ᱱᱟᱦᱟᱜ ᱛᱟᱵᱚᱱ 4 ᱤᱧᱪᱤ ᱫᱚ ᱱᱤᱦᱟᱹᱛᱤ ᱫᱚᱦᱚᱭ ᱯᱮ, ᱟᱨ ᱵᱟᱝᱠᱷᱟᱱ ᱛᱟᱭᱚᱢ ᱛᱮ ᱟᱯᱮ ᱯᱮ ᱯᱚᱥᱛᱮᱭᱚᱜᱼᱟ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱥᱮᱱᱴᱨᱤᱝ ᱠᱚᱫᱚ ᱯᱩᱨᱟᱹ ᱠᱷᱩᱞᱟᱹ ᱪᱟᱵᱟ ᱟᱠᱟᱱᱟ᱾ ᱟᱨ ᱧᱮᱞᱮᱫᱼᱟ ᱯᱮ ᱱᱟᱦᱟᱜ ᱱᱤᱛᱚᱜ ᱚᱪᱚᱜᱮᱜᱼᱟ ᱞᱮ᱾ ᱟᱨ ᱚᱱᱟ ᱥᱤᱲᱤ ᱥᱴᱮᱯ ᱥᱮᱱᱴᱨᱤᱝ ᱱᱟᱦᱟᱜ ᱚᱱᱟ ᱦᱚᱸ ᱠᱷᱩᱞᱟᱹᱣᱮᱫᱼᱟ ᱱᱤᱛᱚᱜ ᱱᱟᱦᱟᱜ, ᱛᱟᱦᱚᱞᱮ ᱧᱮᱞ ᱫᱟᱲᱮᱭᱟᱜ ᱠᱟᱱᱟ ᱯᱮ ᱱᱟᱦᱟᱜ᱾ ᱟᱨ ᱪᱮᱫ ᱞᱮᱠᱟ ᱱᱟᱦᱟᱜ ᱦᱩᱭ ᱟᱠᱟᱱᱟ ᱯᱩᱨᱟᱹ ᱥᱩᱨ ᱠᱷᱚᱱᱤᱧ ᱧᱮᱞ ᱦᱚᱪᱚ ᱯᱮᱭᱟ ᱛᱟᱵᱚᱱ᱾ ᱟᱨ ᱱᱚᱜᱼᱚᱭ ᱯᱤᱞᱟᱨ ᱠᱚᱫᱚ ᱱᱟᱦᱟᱜ ᱯᱩᱨᱟᱹ ᱢᱚᱡᱽᱵᱩᱛ ᱜᱮ ᱦᱩᱭ ᱟᱠᱟᱱᱟ ᱟᱨ ᱱᱟᱯᱟᱭ ᱜᱮ ᱪᱤᱠᱚᱱ ᱜᱮ ᱚᱰᱚᱠ ᱟᱠᱟᱱᱟ᱾ ᱟᱨ ᱱᱚᱣᱟ ᱯᱚᱨᱮ ᱟᱨ ᱢᱤᱫ ᱫᱷᱟᱣ ᱯᱤᱞᱟᱨ ᱥᱮᱱᱴᱨᱤᱝ ᱟᱞᱮ ᱟᱨ ᱥᱤᱫᱷᱟᱹ ᱱᱚᱣᱟ ᱪᱮᱛᱟᱱ ᱨᱮ ᱟᱨ ᱢᱤᱫ ᱫᱷᱟᱣ ᱯᱤᱞᱟᱨ ᱞᱮ ᱥᱮᱱᱴᱨᱤᱝᱟ᱾ ᱟᱨ ᱵᱤᱢ ᱨᱮᱜᱮ ᱨᱚᱰ ᱫᱚ ᱟᱲᱟᱜ ᱠᱟᱜᱼᱟ ᱱᱟᱦᱟᱜ᱾ ᱟᱨ ᱧᱮᱞᱟᱵᱚᱱ ᱥᱤᱲᱤ ᱠᱚ ᱠᱷᱩᱞᱟᱹ ᱵᱟᱲᱟ ᱠᱟᱛᱮᱫ ᱪᱮᱫ ᱞᱮᱠᱟ ᱧᱮᱞᱚᱜ ᱠᱟᱱᱟ ᱱᱟᱦᱟᱜ᱾ ᱟᱨ ᱥᱤᱲᱤ ᱥᱴᱮᱯ ᱠᱚᱫᱚ ᱱᱚᱜᱼᱚ ᱱᱚᱝᱠᱟ ᱱᱟᱦᱟᱜ ᱛᱟᱵᱚᱱ ᱦᱩᱭ ᱟᱠᱟᱱᱟ, ᱧᱮᱞᱮᱫᱼᱟ ᱯᱮ ᱛᱟᱵᱚᱱ ᱱᱟᱦᱟᱜ ᱱᱚᱜᱼᱚ ᱱᱚᱝᱠᱟ᱾ ᱟᱹᱰᱤ ᱫᱚ ᱵᱟᱭ ᱩᱥᱩᱞ ᱟᱠᱟᱱᱟ ᱟᱨ ᱱᱟᱯᱟᱭ ᱜᱮᱭᱟ᱾ ᱟᱨ ᱚᱱᱮ ᱱᱟᱦᱟᱜ ᱠᱷᱩᱞᱟᱹᱭᱮᱫᱼᱟ, ᱢᱟ ᱛᱟᱵᱚᱱ ᱠᱷᱩᱞᱟᱹᱣ ᱜᱚᱫ ᱢᱮ ᱚᱱᱟ ᱠᱚ ᱛᱟᱵᱚᱱ, ᱤᱭᱟᱹ ᱠᱚ, ᱥᱮᱱᱴᱨᱤᱝ ᱠᱚ ᱛᱟᱵᱚᱱ᱾ ᱟᱫᱚ ᱠᱷᱩᱞᱟᱹᱭᱮᱫᱼᱟ ᱱᱟᱦᱟᱜ ᱠᱤᱱ ᱥᱮᱱᱴᱨᱤᱝ ᱠᱚᱜᱮ ᱱᱟᱦᱟᱜ ᱛᱟᱵᱚᱱ, ᱧᱮᱞᱮᱫᱼᱟ ᱵᱚᱱ᱾ ᱟᱨ ᱠᱷᱩᱞᱟᱹ ᱦᱩᱭ ᱠᱟᱛᱮ ᱱᱟᱦᱟᱜ ᱵᱚᱱ ᱧᱮᱞᱟ ᱢᱟᱲᱟᱝ ᱥᱮᱫ, ᱵᱷᱤᱰᱤᱭᱳ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱧᱮᱞᱮᱫᱼᱟ ᱯᱮ ᱱᱟᱦᱟᱜ ᱱᱚᱜᱼᱚᱭ ᱱᱚᱝᱠᱟ ᱥᱤᱲᱤ ᱚᱪᱚᱜ ᱠᱟᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱣᱟ ᱱᱟᱦᱟᱜ ᱯᱮ ᱧᱮᱞᱮᱫᱼᱟ ᱡᱮ ᱥᱞᱟᱵᱽ ᱛᱮ ᱱᱟᱦᱟᱜ, ᱥᱞᱟᱵᱽ ᱫᱚ ᱱᱟᱦᱟᱜ ᱯᱮ ᱧᱮᱞᱮᱫᱼᱟ ᱛᱟᱵᱚᱱ ᱱᱚᱜᱼᱚᱭ ᱯᱩᱨᱟᱹ 4 ᱤᱧᱪᱤ ᱦᱮᱱᱟᱜᱼᱟ᱾ ᱟᱨ ᱠᱟᱹᱴᱤᱡ ᱴᱮᱯ ᱟᱹᱜᱩ ᱠᱟᱛᱮ ᱟᱹᱜᱩᱭ ᱵᱤᱱ ᱥᱮ ᱴᱮᱯ ᱛᱟᱵᱚᱱ᱾ ᱟᱨ ᱧᱮᱞ ᱯᱮ ᱱᱚᱜᱼᱚᱭ ᱴᱮᱯ ᱱᱟᱦᱟᱜ ᱞᱤᱧ ᱞᱟᱜᱟᱣᱮᱫᱼᱟ, ᱯᱩᱨᱟᱹ 4 ᱤᱧᱪᱤ ᱯᱩᱨᱟᱹ ᱠᱷᱟᱱᱴᱟ ᱠᱷᱟᱱᱴᱤ ᱢᱮᱱᱟᱜᱼᱟ᱾ ᱟᱨ ᱧᱮᱞᱮᱫᱼᱟ ᱯᱮ ᱯᱩᱨᱟᱹ 4 ᱤᱧᱪᱤ ᱱᱟᱦᱟᱜ᱾ ᱟᱨ ᱱᱚᱜᱼᱚᱭ ᱛᱟᱵᱚᱱ ᱱᱟᱦᱟᱜ ᱱᱚᱰᱮ ᱱᱚᱣᱟ ᱱᱟᱦᱟᱜ ᱯᱩᱨᱟᱹ 4 ᱤᱧᱪᱤ ᱦᱮᱱᱟᱜᱼᱟ᱾ ᱟᱨ ᱧᱮᱞᱮᱫᱼᱟ ᱯᱮ ᱥᱴᱮᱯ ᱱᱟᱦᱟᱜ ᱚᱸᱰᱮ ᱠᱷᱚᱱ ᱜᱮ ᱦᱩᱭ ᱟᱠᱟᱱᱟ᱾ ᱟᱨ ᱡᱟᱦᱟᱸᱭ ᱡᱩᱫᱤ ᱡᱟᱦᱟᱸ ᱛᱤᱥ ᱥᱤᱲᱤ ᱠᱚᱯᱮ ᱵᱮᱱᱟᱣᱟ, ᱛᱚ ᱟᱵᱚ ᱱᱟᱦᱟᱜ ᱱᱚᱣᱟ ᱡᱟᱦᱟᱸ ᱥᱞᱟᱵᱽ ᱱᱟᱦᱟᱜ ᱡᱟᱦᱟᱸ ᱛᱟᱦᱮᱱ ᱠᱟᱱᱟ ᱱᱟᱦᱟᱜ, ᱱᱚᱣᱟ ᱥᱞᱟᱵᱽ ᱱᱟᱦᱟᱜ, ᱱᱚᱣᱟ ᱥᱞᱟᱵᱽ ᱫᱚ ᱱᱟᱦᱟᱜ ᱛᱟᱵᱚᱱ 4 ᱤᱧᱪᱤ ᱫᱚ ᱱᱤᱦᱟᱹᱛᱤ ᱫᱚᱦᱚᱭ ᱯᱮ᱾ ᱟᱨ ᱵᱟᱝᱠᱷᱟᱱ ᱛᱟᱭᱚᱢ ᱛᱮ ᱟᱯᱮ ᱯᱮ ᱯᱚᱥᱛᱮᱭᱚᱜᱼᱟ᱾ ᱱᱚᱣᱟ ᱛᱟᱨᱟ ᱫᱚᱠᱚ ᱫᱚᱦᱚᱭᱮᱫᱼᱟ 3 ᱤᱧᱪᱤ, 2 ᱤᱧᱪᱤ, ᱛᱚ ᱱᱚᱝᱠᱟ ᱫᱚ ᱵᱮᱥ ᱵᱟᱝ ᱦᱩᱭᱩᱜᱼᱟ᱾ ᱥᱤᱲᱤ ᱦᱩᱭᱛᱚ ᱞᱟᱹᱠᱩᱡ ᱫᱟᱲᱮᱭᱟᱜᱼᱟ ᱟᱨ ᱚᱸᱰᱮ ᱧᱩᱨ ᱫᱟᱲᱮᱭᱟᱜᱼᱟ᱾ ᱛᱚ ᱚᱱᱟᱛᱮ ᱱᱚᱣᱟ ᱫᱚ ᱟᱯᱮ ᱛᱟᱵᱚ ᱥᱩᱛᱟ ᱟᱨ ᱴᱮᱯ ᱢᱟᱯᱚ ᱠᱟᱛᱮᱫ 4 ᱤᱧᱪᱤ ᱢᱟᱲᱟᱝ ᱫᱚᱦᱚᱭ ᱯᱮ, ᱚᱱᱟ ᱯᱚᱨᱮ ᱟᱯᱮ ᱥᱴᱮᱯ ᱛᱟᱵᱚᱱ ᱫᱚᱦᱚᱭ ᱯᱮ 4 ᱤᱧᱪᱤ ᱠᱷᱚᱱ ᱪᱮᱛᱟᱱ ᱥᱮᱫ᱾ ᱛᱚ ᱱᱚᱣᱟ ᱫᱚ ᱱᱟᱦᱟᱜ ᱯᱩᱨᱟᱹᱯᱩᱨᱤ 4 ᱤᱧᱪᱤ ᱞᱤᱧ ᱫᱚᱦᱚ ᱟᱠᱟᱫᱼᱟ ᱱᱚᱣᱟ ᱟᱵᱚ ᱥᱞᱟᱵᱽ ᱫᱚ ᱱᱟᱦᱟᱜ᱾ ᱟᱨ ᱧᱮᱞᱮᱫᱼᱟ ᱯᱮ ᱥᱤᱲᱤ ᱥᱴᱮᱯ ᱠᱚ ᱪᱮᱫ ᱞᱮᱠᱟ ᱵᱮᱱᱟᱣ ᱟᱠᱟᱱᱟ᱾ ᱟᱨ ᱥᱤᱲᱤ ᱥᱴᱮᱯ ᱱᱚᱜᱼᱚᱭ ᱯᱮ ᱧᱮᱞᱮᱫᱼᱟ, ᱯᱩᱨᱟᱹ ᱮᱠᱫᱚᱢ ᱡᱷᱟᱠᱟᱥ ᱠᱟᱛᱮᱱ ᱦᱩᱭ ᱟᱠᱟᱱᱟ, ᱯᱩᱨᱪᱷᱟᱹ ᱟᱠᱟᱱᱟ᱾ ᱱᱤᱛᱚᱜ ᱫᱚ ᱱᱚᱣᱟ ᱥᱟᱯᱷᱟ ᱟᱠᱟᱫ ᱞᱤᱧ, ᱚᱪᱚᱜ ᱟᱠᱟᱫ ᱞᱤᱧ, ᱟᱨ ᱧᱮᱞᱮᱫᱼᱟ ᱯᱮ ᱱᱟᱦᱟᱜ ᱯᱩᱨᱟᱹ ᱥᱤᱲᱤ ᱥᱴᱮᱯ᱾ ᱟᱨ ᱱᱤᱛᱚᱜ ᱱᱟᱦᱟᱜ ᱡᱟᱦᱟᱱᱟᱜ ᱞᱤᱧ ᱞᱟᱹᱭᱮᱫᱼᱟ, ᱱᱚᱣᱟ ᱠᱷᱩᱱᱴᱤ ᱱᱟᱦᱟᱜ ᱱᱤᱛᱚᱜ ᱱᱟᱦᱟᱜ, ᱠᱷᱩᱱᱴᱤ ᱱᱟᱦᱟᱜ ᱛᱟᱵᱚᱱ ᱱᱤᱛᱚᱜ ᱱᱟᱦᱟᱜ ᱱᱚᱣᱟ ᱯᱤᱞᱟᱨ ᱱᱟᱦᱟᱜ ᱱᱤᱛᱚᱜ ᱥᱚᱴᱨᱤᱝᱚᱜᱼᱟ ᱱᱟᱦᱟᱜ, ᱱᱚᱰᱮ ᱠᱷᱚᱱ ᱟᱨᱦᱚᱸ 3 ᱯᱷᱩᱴ ᱥᱚᱴᱨᱤᱝᱚᱜᱼᱟ, ᱚᱱᱟ ᱯᱚᱨᱮ ᱫᱩᱞ ᱦᱩᱭᱩᱜᱼᱟ ᱱᱟᱦᱟᱜ᱾ ᱜᱟᱛᱮ ᱠᱚ, ᱛᱮᱦᱮᱧᱟᱜ ᱠᱟᱹᱢᱤ ᱫᱚ ᱱᱟᱦᱟᱜ ᱟᱞᱮ ᱱᱚᱣᱟ ᱯᱤᱞᱟᱨ ᱪᱮᱛᱟᱱ ᱨᱮ ᱥᱴᱟᱨᱴᱚᱨ ᱞᱮ ᱵᱮᱱᱟᱣ ᱠᱮᱜᱼᱟ, ᱟᱨ ᱱᱚᱣᱟ ᱪᱮᱛᱟᱱ ᱨᱮ ᱥᱴᱟᱨᱴᱚᱨ ᱵᱮᱱᱟᱣ ᱠᱟᱛᱮᱫ ᱜᱟᱯᱟ ᱱᱟᱦᱟᱜ ᱥᱮᱴᱨᱤᱝ ᱦᱩᱭᱩᱜᱼᱟ᱾ ᱟᱨ ᱧᱮᱞᱮᱫᱼᱟ ᱯᱮ ᱱᱟᱦᱟᱜ ᱛᱟᱵᱚᱱ ᱪᱮᱫ ᱞᱮᱠᱟ᱾ ᱟᱨ ᱱᱚᱜᱼᱚᱭ ᱱᱟᱦᱟᱜ ᱚᱱᱮ ᱥᱴᱟᱨᱴᱚᱨ ᱠᱚᱫᱚ ᱡᱚᱛᱚ ᱱᱟᱦᱟᱜ ᱞᱮ ᱵᱮᱱᱟᱣ ᱪᱟᱵᱟ ᱟᱠᱟᱫᱼᱟ᱾ ᱧᱮᱞᱮᱫᱼᱟ ᱯᱮ ᱚᱸᱰᱮ ᱵᱤᱢ ᱞᱟᱹᱜᱤᱫ ᱨᱚᱰ ᱞᱮ ᱟᱲᱟᱜ ᱠᱮᱜᱼᱟ, ᱟᱨ ᱚᱱᱟ ᱪᱮᱛᱟᱱ ᱨᱮ 6 ᱤᱧᱪᱤ ᱟᱞᱮ ᱰᱷᱟᱹᱞᱟᱹᱭ ᱠᱮᱜᱼᱟ ᱞᱮ ᱚᱱᱟ ᱥᱴᱟᱨᱴᱚᱨ ᱞᱟᱹᱜᱤᱫ, ᱡᱮ ᱯᱤᱞᱟᱨ ᱫᱷᱤᱱᱟᱹᱝ ᱟᱞᱚ ᱦᱟᱱᱛᱮ ᱱᱟᱛᱮᱜ ᱢᱟ ᱟᱨ ᱥᱚᱡᱷᱮ ᱪᱮᱫ ᱞᱮᱠᱟ ᱨᱟᱠᱟᱵᱼᱟ ᱚᱱᱟ ᱵᱟᱠᱷᱨᱟ ᱱᱟᱦᱟᱜ ᱚᱱᱟ ᱯᱤᱞᱟᱨ ᱱᱟᱦᱟᱜ ᱥᱴᱟᱨᱴᱚᱨ ᱱᱟᱦᱟᱜ ᱞᱮ ᱵᱮᱱᱟᱣ ᱠᱮᱜᱼᱟ᱾ ᱛᱚ ᱚᱱᱮ ᱱᱟᱦᱟᱜ ᱚᱱᱮ ᱚᱱᱠᱟ ᱥᱟᱴᱨᱤᱝ ᱠᱷᱩᱞᱟᱹ ᱠᱟᱛᱮ ᱧᱮᱞᱚᱜ ᱠᱟᱱᱟ ᱥᱴᱟᱨᱴᱚᱨ, ᱚᱸᱰᱮ ᱫᱷᱤᱱᱟᱹᱝ ᱥᱟᱢᱵᱟᱣ ᱦᱩᱭᱩᱜᱼᱟ᱾ ᱟᱨ ᱱᱚᱝᱠᱟ ᱠᱟᱛᱮ ᱡᱩᱫᱤ ᱟᱵᱚ ᱯᱤᱞᱟᱨ ᱵᱚᱱ ᱨᱟᱠᱟᱵᱟ, ᱮᱱᱠᱷᱟᱱ ᱥᱚᱡᱷᱮ ᱯᱤᱞᱟᱨ ᱦᱚᱸ ᱨᱟᱠᱟᱵᱼᱟ ᱟᱨ ᱢᱚᱡᱩᱛ ᱦᱩᱭᱩᱜᱼᱟ᱾ ᱟᱨ ᱧᱮᱞᱟᱵᱚᱱ ᱦᱟᱸᱜ, ᱟᱨ ᱱᱚᱜᱼᱚ ᱱᱚᱝᱠᱟ ᱵᱷᱤᱰᱤᱭᱳ, ᱡᱚᱛᱚ ᱱᱟᱦᱟᱜ ᱥᱴᱟᱨᱴᱚᱨ ᱡᱚᱛᱚ ᱯᱤᱞᱟᱨ ᱨᱮ ᱨᱟᱠᱟᱵ ᱦᱩᱭ ᱟᱠᱟᱱᱟ᱾ ᱟᱨ ᱜᱟᱯᱟ ᱫᱚ ᱚᱱᱟ ᱪᱮᱛᱟᱱ ᱨᱮ ᱥᱮᱴᱨᱤᱝ ᱦᱩᱭᱩᱜᱼᱟ ᱟᱨ ᱢᱮᱭᱟᱝ ᱫᱩᱞ ᱦᱩᱭᱩᱜᱼᱟ᱾ ᱜᱟᱯᱟ ᱥᱮᱴᱨᱤᱝ ᱥᱩᱢᱩᱝ ᱜᱮ ᱱᱟᱦᱟᱜ ᱛᱟᱦᱮᱱᱟ ᱠᱟᱹᱢᱤ ᱫᱚ, ᱠᱷᱟᱹᱞᱤ ᱥᱮᱴᱨᱤᱝᱚᱜᱼᱟ ᱱᱟᱦᱟᱜ, ᱧᱮᱞᱮᱫᱼᱟ ᱯᱮ᱾ ᱟᱨ ᱥᱮᱴᱨᱤᱝ ᱠᱟᱛᱮ ᱱᱟᱦᱟᱜ ᱫᱩᱞᱩᱜᱼᱟ᱾ ᱟᱨ 3 ᱫᱤᱱ ᱥᱚᱢᱚᱭ ᱢᱮᱱᱟᱜᱼᱟ, 3 ᱫᱤᱱ ᱵᱷᱤᱛᱟᱹᱨ ᱨᱮ ᱱᱚᱣᱟ ᱠᱚᱢᱯᱞᱤᱴᱚᱜᱼᱟ᱾ ᱚᱱᱟ ᱯᱚᱨᱮ ᱪᱮᱛᱟᱱ ᱥᱮᱴᱨᱤᱝᱚᱜᱼᱟ ᱪᱷᱟᱛ ᱞᱟᱹᱜᱤᱫ᱾ ᱛᱚ ᱧᱮᱞᱟᱵᱚᱱ ᱠᱚᱱᱴᱤᱱᱤᱭᱩ ᱢᱟᱲᱟᱝ᱾ ᱟᱨ ᱯᱩᱨᱟᱹ ᱱᱟᱦᱟᱜ ᱥᱴᱟᱨᱴᱚᱨ ᱨᱮᱭᱟᱜ ᱪᱤᱱᱦᱟᱹ ᱫᱚ ᱱᱟᱦᱟᱜ ᱱᱚᱜᱼᱚ ᱱᱚᱝᱠᱟ, ᱥᱴᱟᱨᱴᱚᱨ ᱡᱟᱦᱟᱸ ᱞᱮᱠᱟ ᱱᱟᱦᱟᱜ ᱵᱮᱱᱟᱜ ᱠᱟᱱᱟ, ᱱᱚᱣᱟ ᱥᱴᱟᱨᱴᱚᱨ ᱡᱟᱦᱟᱸ ᱞᱮᱠᱟ ᱵᱮᱱᱟᱣ ᱮᱱᱟ ᱥᱴᱟᱨᱴᱚᱨ ᱛᱮᱫ᱾ ᱟᱨ ᱵᱤᱢ ᱞᱟᱹᱜᱤᱫ ᱨᱚᱰ ᱱᱟᱦᱟᱜ ᱟᱲᱟᱜ ᱮᱱᱟ ᱱᱚᱛᱮ ᱦᱚᱸ ᱦᱟᱱᱛᱮ ᱦᱚᱸ᱾ ᱛᱚ ᱜᱚᱴᱟ ᱯᱟᱲᱟ ᱵᱤᱢ ᱵᱟᱞᱮ ᱛᱚᱞᱮᱜᱼᱟ, ᱨᱚᱰ ᱦᱚᱸ ᱚᱠᱚᱴ ᱥᱚᱠᱚᱴ ᱜᱮᱭᱟ᱾ ᱟᱨ ᱚᱱᱟ ᱢᱚᱫᱽᱫᱷᱮ ᱨᱮ ᱥᱟᱸᱜᱮ ᱥᱟᱝ ᱪᱷᱟᱛᱚ ᱰᱷᱟᱹᱞᱟᱹᱭᱚᱜᱼᱟ᱾ ᱥᱟᱸᱜᱮ ᱥᱟᱝ ᱡᱩᱫᱤ ᱪᱷᱟᱛᱚ ᱰᱷᱟᱹᱞᱟᱹᱭᱚᱜᱼᱟ, ᱮᱱᱠᱷᱟᱱ ᱵᱤᱢ ᱫᱚ ᱞᱤᱣᱤᱫ ᱫᱟᱲᱮᱭᱟᱜᱼᱟᱭ᱾ ᱟᱨ ᱞᱤᱣᱤᱫᱚᱜ ᱜᱮᱭᱟ, ᱫᱟᱲᱮᱭᱟᱜ ᱫᱚ ᱵᱟᱝ, ᱯᱩᱨᱟᱹ ᱞᱤᱣᱤᱫᱚᱜ ᱜᱮᱭᱟ᱾ ᱡᱩᱫᱤ ᱢᱟᱥᱮ ᱜᱟᱱ ᱦᱩᱱᱟᱹᱝ ᱥᱚᱢᱚᱭ ᱧᱟᱢᱟ ᱵᱤᱢ ᱫᱩᱞ ᱠᱟᱛᱮᱫ ᱦᱩᱱᱟᱹᱝ, ᱮᱱᱠᱷᱟᱱ ᱫᱚ ᱦᱩᱱᱟᱹᱝ ᱵᱤᱢ ᱥᱟᱢᱵᱲᱟᱣᱟᱭ ᱦᱩᱱᱟᱹᱝ᱾ ᱛᱚ ᱵᱤᱢ ᱢᱟᱥᱮ ᱵᱟᱝᱟ, ᱥᱟᱸᱜᱮ ᱥᱟᱝ ᱟᱞᱮ ᱯᱤᱞᱟᱨ ᱨᱟᱠᱟᱵᱟ, 4 ᱫᱤᱱ ᱯᱚᱨᱮ ᱟᱡ ᱮ ᱥᱮᱴᱨᱤᱝᱟ ᱪᱷᱟᱛᱚ᱾ ᱛᱚ ᱚᱱᱟ ᱠᱷᱟᱹᱛᱤᱨ ᱱᱟᱦᱟᱜ ᱱᱚᱣᱟ ᱥᱴᱟᱨᱴᱚᱨ ᱱᱚᱝᱠᱟ ᱵᱮᱱᱟᱣ ᱠᱟᱛᱮᱫ ᱜᱮ ᱱᱟᱦᱟᱜ ᱮᱱᱮ ᱤᱱᱟᱹᱜ ᱨᱟᱠᱟᱵ ᱦᱩᱭᱩᱜᱼᱟ ᱱᱟᱦᱟᱜ᱾ ᱛᱚ ᱧᱮᱞ ᱫᱟᱲᱮᱭᱟᱜ ᱠᱟᱱᱟ ᱯᱮ ᱛᱟᱵᱚᱱ ᱱᱟᱦᱟᱜ᱾ ᱟᱨ ᱡᱚᱛᱚ ᱨᱮᱜᱮ ᱱᱟᱦᱟᱜ ᱱᱚᱝᱠᱟ ᱜᱮ ᱥᱴᱟᱨᱴᱚᱨ ᱫᱚᱞᱮ ᱵᱮᱱᱟᱣ ᱴᱷᱤᱠ ᱟᱠᱟᱜᱼᱟ᱾ ᱟᱨ ᱜᱟᱯᱟ ᱚᱱᱟ ᱠᱚ ᱠᱷᱩᱞᱟᱹᱜᱼᱟ ᱟᱨ ᱯᱤᱞᱟᱨ ᱞᱟᱹᱜᱤᱫ ᱜᱮ ᱱᱟᱦᱟᱜ ᱰᱷᱟᱹᱞᱟᱹ ᱢᱟᱱᱮ ᱥᱮᱴᱨᱤᱝᱚᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱛᱮ ᱨᱮᱜᱮᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱦᱚᱵᱚᱨ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ, ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱜᱟᱛᱮ ᱠᱚ, ᱢᱟ ᱛᱚᱵᱮ ᱫᱚᱥᱟᱨ ᱵᱷᱤᱰᱤᱭᱳ ᱟᱹᱜᱩ ᱞᱟᱹᱜᱤᱫ ᱛᱟᱦᱮᱸᱭᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾